ᱯᱳᱭᱞᱳ ᱯᱞᱮ ᱥᱴᱳᱨ ᱨᱮ ᱪᱟᱞᱟᱜ ᱦᱩᱭᱩᱜᱼᱟ᱾ ᱢᱳᱵᱟᱭᱤᱞ ᱠᱷᱚᱱ ᱯᱞᱮ ᱥᱴᱳᱨ, ᱤᱧᱟᱹᱜ ᱫᱚ ᱱᱚᱜᱼᱚᱭ ᱱᱚᱰᱮ ᱢᱮᱱᱟᱜᱼᱟ ᱯᱞᱮ ᱥᱴᱳᱨ, ᱚᱱᱟ ᱯᱞᱮ ᱥᱴᱳᱨ ᱨᱮ ᱪᱟᱞᱟᱜ ᱦᱩᱭᱩᱜᱼᱟ᱾ ᱯᱞᱮ ᱥᱴᱳᱨ ᱨᱮ ᱪᱟᱞᱟᱣ ᱠᱟᱛᱮ ᱚᱱᱟ ᱪᱮᱛᱟᱱ ᱨᱮ ᱡᱟᱦᱟᱸ ᱥᱟᱨᱪ ᱚᱯᱥᱮᱱ ᱢᱮᱱᱟᱜᱼᱟ, ᱚᱱᱟ ᱥᱟᱨᱪ ᱚᱯᱥᱮᱱ ᱨᱮ ᱤᱱᱥᱴᱟᱜᱨᱟᱢ, INSTAGRAM, Instagram search ᱠᱟᱛᱮ, ᱚᱞ ᱠᱟᱛᱮ ᱱᱚᱰᱮ ᱥᱟᱨᱪ ᱦᱩᱭᱩᱜᱼᱟ᱾ ᱥᱟᱨᱪ ᱞᱮᱠᱷᱟᱱ ᱜᱮ ᱱᱚᱰᱮ ᱯᱳᱭᱞᱳ ᱨᱮ ᱡᱟᱦᱟᱸ ᱮᱯᱥ ᱦᱤᱡᱩᱜ ᱠᱟᱱᱟ ᱤᱱᱥᱴᱟᱜᱨᱟᱢ, ᱱᱚᱜᱼᱚᱭ ᱤᱧᱟᱹᱜ ᱫᱚ ᱡᱮᱦᱮᱛᱩ ᱱᱚᱰᱮ ᱰᱟᱣᱩᱱᱞᱳᱰ ᱠᱚᱨᱟ ᱢᱮᱱᱟᱜᱼᱟ, ᱟᱯᱮ ᱫᱚ ᱱᱚᱰᱮ ᱠᱷᱚᱱ ᱰᱟᱣᱩᱱᱞᱳᱰ ᱡᱚᱝ ᱯᱮ᱾ ᱤᱧᱟᱹᱜ ᱫᱚ ᱡᱮᱦᱮᱛᱩ ᱚᱱᱟ ᱰᱟᱣᱩᱱᱞᱳᱰ ᱠᱚᱨᱟ ᱢᱮᱱᱟᱜᱼᱟ, ᱱᱚᱰᱮ ᱚᱯᱥᱮᱱ ᱩᱫᱩᱜ ᱮᱫᱟ ᱳᱯᱮᱱ᱾ ᱟᱨ ᱡᱟᱦᱟᱸᱭ ᱰᱟᱣᱩᱱᱞᱳᱰ ᱵᱟᱹᱱᱩᱜᱼᱟ, ᱩᱱᱤ ᱫᱚ ᱤᱱᱥᱴᱚᱞ ᱚᱯᱥᱮᱱᱮ ᱩᱫᱩᱜᱟ᱾ ᱚᱸᱰᱮ ᱴᱟᱪ ᱞᱮᱠᱷᱟᱱ ᱜᱮ ᱱᱚᱣᱟ ᱮᱯᱥ ᱤᱱᱥᱴᱚᱞᱚᱜᱼᱟ᱾ ᱱᱚᱣᱟ ᱤᱱᱥᱴᱚᱞ ᱦᱩᱭ ᱞᱮᱱᱠᱷᱟᱱ ᱜᱮ ᱟᱫᱚ ᱱᱚᱣᱟ ᱮᱯᱥ ᱨᱮᱵᱚᱱ ᱪᱟᱞᱟᱜᱼᱟ᱾ ᱚᱱᱟ ᱮᱯᱥ ᱨᱮᱵᱚᱱ ᱪᱟᱞᱟᱣ ᱞᱮᱱᱠᱷᱟᱱ ᱜᱮ ᱚᱸᱰᱮ ᱞᱟᱹᱭᱫᱟ ᱞᱚᱜᱤᱱ ᱩᱭᱤᱛᱷ ᱯᱷᱮᱥᱵᱩᱠ᱾ ᱯᱷᱮᱥᱵᱩᱠ ᱟᱛᱮ ᱦᱚᱸᱢ ᱞᱚᱜᱤᱱ ᱫᱟᱲᱮᱭᱟᱜᱼᱟ, ᱠᱤᱝᱵᱟ ᱯᱷᱳᱱ ᱱᱟᱢᱵᱟᱨ ᱠᱤᱝᱵᱟ ᱤᱢᱮᱞ ᱟᱛᱮᱢ ᱞᱚᱜᱤᱱ ᱫᱟᱲᱮᱭᱟᱜᱼᱟ᱾ ᱤᱧ ᱫᱚ ᱱᱚᱰᱮ ᱤᱢᱮᱞ ᱟᱛᱮ ᱞᱚᱜᱤᱱ ᱤᱧ ᱩᱫᱩᱜ ᱟᱵᱚᱱᱟ᱾ ᱱᱚᱜᱼᱚᱭ ᱱᱚᱰᱮ ᱯᱷᱳᱱ ᱱᱟᱢᱵᱟᱨ ᱮᱢ ᱞᱮᱠᱷᱟᱱ ᱜᱮ ᱦᱩᱭᱩᱜᱼᱟ᱾ ᱤᱧ ᱫᱚ ᱱᱚᱰᱮ ᱤᱢᱮᱞ ᱟᱛᱮᱧ ᱞᱚᱜᱤᱱ ᱮᱫᱟ᱾ ᱱᱚᱰᱮ ᱤᱢᱮᱞ ᱟᱢᱟᱜ ᱮᱢ ᱮᱢᱟᱜᱼᱟ᱾ ᱤᱧᱟᱹᱜ ᱫᱚ ᱡᱮᱦᱮᱛᱩ ᱱᱚᱰᱮ ᱢᱮᱱᱟᱜᱼᱟ, ᱱᱚᱜᱼᱚᱭ ᱚᱯᱥᱮᱱ ᱦᱤᱡᱩᱜ ᱠᱟᱱᱟ ᱱᱚᱜᱼᱚᱭ᱾ ᱛᱚ ᱱᱚᱰᱮ ᱠᱷᱚᱱ ᱤᱢᱮᱞ ᱵᱷᱚᱨᱟᱣ ᱠᱟᱛᱮ ᱫᱤᱭᱮ ᱱᱚᱜᱼᱚᱭ ᱞᱟᱛᱟᱨ ᱨᱮ ᱡᱟᱦᱟᱸ ᱱᱮᱠᱥᱴ ᱚᱯᱥᱮᱱ ᱢᱮᱱᱟᱜ ᱫᱚ, ᱚᱱᱟᱨᱮ ᱴᱟᱪ ᱦᱩᱭᱩᱜᱼᱟ᱾ ᱚᱱᱟᱨᱮ ᱴᱟᱪ ᱞᱮᱠᱷᱟᱱ ᱜᱮ ᱟᱫᱚ ᱚᱱᱟ ᱡᱟᱦᱟᱸ ᱤᱢᱮᱞ ᱮᱢ ᱮᱢ ᱠᱮᱫ ᱫᱚ, ᱚᱱᱟ ᱤᱢᱮᱞ ᱨᱮ ᱢᱤᱫᱴᱟᱝ ᱠᱳᱰ ᱱᱟᱢᱵᱟᱨ ᱦᱤᱡᱩᱜᱼᱟ᱾ ᱚᱱᱟ ᱠᱳᱰ ᱱᱟᱢᱵᱟᱨ ᱚᱸᱰᱮ ᱵᱟᱹᱭᱥᱟᱹᱣ ᱦᱩᱭᱩᱜᱼᱟ᱾ ᱱᱚᱜᱼᱚᱭ ᱱᱚᱰᱮ ᱞᱟᱹᱭᱫᱟ ᱠᱚᱱᱯᱷᱟᱨᱢᱮᱥᱚᱱ ᱠᱳᱰ᱾ ᱠᱚᱱᱯᱷᱟᱨᱢᱮᱥᱚᱱ ᱠᱳᱰ ᱱᱤᱛᱚᱜ ᱚᱠᱟᱨᱮᱢ ᱧᱟᱢᱟ? ᱡᱟᱦᱟᱸ ᱤᱢᱮᱞ ᱮᱢ ᱵᱟᱹᱭᱥᱟᱹᱣ ᱠᱮᱫ ᱫᱚ, ᱱᱤᱛᱚᱜ ᱫᱚ ᱚᱱᱟ ᱤᱢᱮᱞ ᱮᱯᱥ ᱨᱮ ᱪᱟᱞᱟᱜ ᱦᱩᱭᱩᱜᱼᱟ᱾ ᱪᱚᱞᱚ ᱛᱟᱦᱚᱞᱮ ᱚᱱᱟ ᱤᱢᱮᱞ ᱮᱯᱥ ᱨᱮᱵᱚᱱ ᱪᱟᱞᱟᱜᱼᱟ᱾ ᱤᱧᱟᱹᱜ ᱫᱚ ᱱᱚᱰᱮ ᱜᱮ ᱤᱢᱮᱞ ᱢᱮᱱᱟᱜᱼᱟ, ᱱᱚᱜᱼᱚᱭ ᱡᱤᱢᱮᱞ᱾ ᱡᱤᱢᱮᱞ ᱨᱮ ᱴᱟᱪ ᱦᱩᱭᱩᱜᱼᱟ᱾ ᱱᱚᱜᱼᱚᱭ ᱤᱱᱥᱴᱟᱜᱨᱟᱢ ᱠᱳᱰ ᱱᱟᱢᱵᱟᱨ ᱠᱚ ᱮᱢ ᱠᱟᱫᱟ, ᱚᱱᱟ ᱠᱳᱰ ᱱᱟᱢᱵᱟᱨ ᱦᱟᱸᱰᱮ ᱵᱟᱹᱭᱥᱟᱹᱣ ᱦᱩᱭᱩᱜ ᱛᱤᱧᱟᱹ᱾ ᱦᱟᱸᱰᱮ ᱤᱢᱮᱞ ᱨᱮ ᱡᱟᱦᱟᱸ ᱠᱳᱰ ᱱᱟᱢᱵᱟᱨ ᱤᱧ ᱧᱟᱢ ᱠᱮᱫᱟ, ᱚᱱᱟ ᱠᱳᱰ ᱱᱟᱢᱵᱟᱨ ᱱᱚᱰᱮ ᱵᱟᱹᱭᱥᱟᱹᱣ ᱞᱮᱠᱷᱟᱱ ᱜᱮ ᱱᱚᱜᱼᱚᱭ ᱱᱮᱠᱥᱴ ᱚᱯᱥᱮᱱ ᱞᱟᱛᱟᱨ ᱨᱮ ᱦᱤᱡᱩᱜ ᱠᱟᱱ ᱵᱞᱩ ᱛᱮ, ᱱᱮᱠᱥᱴ ᱨᱮ ᱴᱟᱪ ᱦᱩᱭᱩᱜᱼᱟ᱾ ᱱᱚᱰᱮ ᱴᱟᱪ ᱞᱮᱠᱷᱟᱱ ᱜᱮ ᱟᱫᱚ ᱪᱮᱛᱟᱱ ᱨᱮ ᱟᱢᱟᱜ ᱯᱷᱩᱞ ᱱᱮᱢ, ᱡᱟᱦᱟᱸ ᱧᱩᱛᱩᱢ ᱛᱮ ᱟᱢ ᱤᱱᱥᱴᱟᱜᱨᱟᱢ ᱮᱠᱟᱣᱩᱱᱴ ᱮᱢ ᱠᱷᱩᱞᱟᱹᱣ ᱮᱫᱟ, ᱚᱱᱟ ᱧᱩᱛᱩᱢ ᱚᱞ ᱦᱩᱭᱩᱜᱼᱟ᱾ ᱟᱨ ᱞᱟᱛᱟᱨ ᱨᱮ ᱤᱱᱥᱴᱟᱜᱨᱟᱢ ᱨᱮᱱᱟᱜ ᱯᱟᱥᱣᱟᱨᱰ ᱵᱟᱹᱭᱥᱟᱹᱣ ᱦᱩᱭᱩᱜᱼᱟ᱾ ᱟᱢᱟᱜ ᱤᱪᱪᱷᱟᱹ ᱢᱚᱛᱚ ᱠᱚᱢ ᱨᱮᱱᱟᱜ ᱟᱴᱴᱤ, ᱪᱷᱚᱴᱤ ᱠᱷᱚᱱᱟᱜ ᱵᱮᱥᱤ᱾ ᱛᱚ ᱱᱚᱰᱮ ᱧᱩᱛᱩᱢ ᱟᱨ ᱯᱟᱥᱣᱟᱨᱰ ᱤᱧ ᱵᱟᱹᱭᱥᱟᱹᱣ ᱠᱮᱫᱟ᱾ ᱫᱤᱭᱮ ᱠᱚᱱᱴᱤᱱᱤᱭᱩ, ᱱᱚᱣᱟ ᱵᱞᱩ ᱡᱟᱦᱟᱸ ᱚᱯᱥᱮᱱ ᱢᱮᱱᱟᱜᱼᱟ, ᱱᱚᱰᱮ ᱦᱮᱡ ᱮᱱᱟ᱾ ᱮᱵᱟᱨ ᱱᱚᱰᱮ ᱟᱫᱚ ᱠᱚᱭ ᱢᱮᱭᱟ ᱟᱢᱟᱜ date of birth, date of birth ᱵᱟᱹᱭᱥᱟᱹᱣ ᱦᱩᱭᱩᱜᱼᱟ᱾ ᱟᱢᱟᱜ ᱤᱪᱪᱷᱟᱹ ᱢᱚᱛᱚ ᱫᱚ ᱵᱟᱝ, ᱟᱢᱟᱜ ᱰᱮᱴ ᱚᱯᱷ ᱵᱟᱨᱛᱷ ᱡᱟᱦᱟᱸ ᱠᱟᱱᱟ ᱚᱱᱟᱜᱮᱢ ᱵᱟᱹᱭᱥᱟᱹᱣᱟ᱾ ᱫᱤᱭᱮ next, welcome to Instagram, ᱴᱷᱤᱠ ᱟᱪᱷᱮ, ᱚᱱᱟ ᱧᱩᱛᱩᱢ ᱛᱮ᱾ ᱫᱤᱭᱮ ᱱᱮᱠᱥᱴ, ᱱᱮᱠᱥᱴ ᱞᱮᱠᱷᱟᱱ ᱜᱮ ᱤᱱᱥᱴᱟᱜᱨᱟᱢ ᱨᱮ ᱨᱮᱡᱤᱥᱴᱟᱨᱤᱝ ᱠᱚᱢᱯᱞᱤᱴ, ᱨᱮᱡᱤᱥᱴᱟᱨ ᱦᱩᱭ ᱠᱟᱱᱟ᱾ ᱛᱟᱨ ᱢᱟᱱᱮ ᱤᱧᱟᱹᱜ ᱤᱱᱥᱴᱟᱜᱨᱟᱢ ᱮᱠᱟᱣᱩᱱᱴ᱾ ᱛᱟᱨᱯᱚᱨᱮ ᱱᱚᱰᱮ confirm it is you to log in, I am not robot, ᱱᱚᱰᱮ ᱴᱟᱪ ᱦᱩᱭᱩᱜᱼᱟ᱾ ᱫᱤᱭᱮ ᱱᱚᱰᱮ ᱠᱷᱚᱱ ᱞᱟᱹᱭᱟ confirm you to log in, Palm Trees ᱚᱠᱟ ᱠᱚᱨᱮ ᱢᱮᱱᱟᱜᱼᱟ ᱚᱱᱟ ᱠᱚᱱᱯᱷᱟᱨᱢ ᱦᱩᱭᱩᱜᱼᱟ, ᱵᱷᱮᱨᱤᱯᱷᱟᱭ᱾ ᱮᱸᱰᱮᱠᱷᱟᱱ ᱜᱮ ᱱᱚᱰᱮ ᱯᱷᱳᱱ ᱱᱟᱢᱵᱟᱨ ᱮᱢ ᱦᱩᱭᱩᱜᱼᱟ᱾ ᱱᱚᱰᱮ ᱢᱤᱫᱴᱮᱱ ᱯᱷᱳᱱ ᱱᱟᱢᱵᱟᱨ ᱤᱧ ᱮᱢᱟᱫᱟ, ᱡᱟᱦᱟᱸ ᱱᱟᱢᱵᱟᱨ ᱪᱟᱹᱞᱩ ᱢᱮᱱᱟᱜᱼᱟ ᱚᱱᱠᱟᱱᱟᱜ ᱜᱮ ᱱᱚᱰᱮ ᱦᱚᱸ ᱠᱚᱱᱯᱷᱟᱨᱢᱮᱥᱚᱱ ᱠᱚᱞ ᱠᱷᱚᱡᱚᱜ ᱠᱟᱱᱟ᱾ ᱛᱚ ᱡᱟᱦᱟᱸ ᱱᱟᱢᱵᱟᱨ ᱪᱟᱹᱞᱩ ᱢᱮᱱᱟᱜᱼᱟ, ᱤᱧᱟᱹᱜ ᱫᱚ ᱡᱮᱦᱮᱛᱩ ᱟᱹᱰᱤ ᱜᱚᱴᱟᱝ ᱮᱠᱟᱣᱩᱱᱴ ᱢᱮᱱᱟᱜᱼᱟ, ᱚᱱᱟᱛᱮ ᱤᱧ ᱵᱟᱱᱟᱨ ᱱᱟᱢᱵᱟᱨ ᱜᱮ ᱮᱱᱜᱮᱡᱽ ᱜᱮᱭᱟ᱾ ᱮᱴᱟᱜ ᱱᱟᱢᱵᱟᱨ ᱤᱧ ᱮᱢ ᱠᱟᱫᱟ, ᱡᱟᱦᱟᱸ ᱨᱮᱫᱚ ᱢᱮᱥᱮᱡᱽ ᱦᱤᱡᱩᱜᱼᱟ, ᱚᱱᱟ ᱢᱮᱥᱮᱡᱽ ᱨᱮᱱᱟᱜ ᱠᱳᱰ ᱱᱟᱢᱵᱟᱨ ᱱᱚᱰᱮ ᱵᱟᱹᱭᱥᱟᱹᱣ ᱦᱩᱭᱩᱜᱼᱟ᱾ ᱡᱮ send confirmation, entering the code we send to your number ending the, ᱢᱩᱪᱟᱹᱫ ᱨᱮ ᱡᱟᱦᱟᱸ ᱱᱚᱣᱟ ᱯᱩᱱᱭᱟᱹ ᱱᱟᱢᱵᱟᱨ ᱠᱚ ᱮᱢ ᱠᱟᱫᱟ, ᱚᱱᱟ ᱯᱷᱳᱱ ᱱᱟᱢᱵᱟᱨ ᱨᱮ ᱚᱱᱟ ᱠᱳᱰ ᱱᱟᱢᱵᱟᱨ ᱠᱚ ᱠᱳᱞ ᱠᱟᱫᱟ᱾ ᱛᱚ ᱚᱱᱟ ᱠᱳᱰ ᱱᱟᱢᱵᱟᱨ ᱚᱯᱮᱠᱠᱷᱟ ᱨᱮ ᱢᱤᱱᱟᱹᱧᱟ᱾ ᱱᱤᱛ ᱫᱚ ᱚᱱᱟ ᱠᱳᱰ ᱱᱟᱢᱵᱟᱨ ᱧᱟᱢ ᱟᱠᱟᱱᱟ, ᱚᱱᱟ ᱠᱳᱰ ᱱᱟᱢᱵᱟᱨ ᱱᱚᱰᱮ ᱵᱚᱱ ᱵᱟᱹᱭᱥᱟᱹᱣᱟ᱾ ᱡᱟᱦᱟᱸ ᱢᱮᱥᱮᱡᱽ ᱛᱮᱠᱚ ᱠᱳᱞ ᱞᱮᱫᱟ, ᱠᱳᱰ ᱱᱟᱢᱵᱟᱨ ᱵᱟᱹᱭᱥᱟᱹᱣ ᱠᱟᱛᱮ ᱱᱚᱰᱮ ᱥᱟᱵᱢᱤᱴ᱾ ᱯᱨᱚᱥᱮᱥᱤᱝ ᱛᱮ ᱥᱚᱢᱚᱭ ᱞᱟᱜᱟᱜ ᱠᱟᱱᱟ᱾ ᱱᱚᱜᱼᱚᱭ welcome to Instagram ᱥᱚᱢᱨ Besra two, ᱫᱤᱭᱮ ᱱᱮᱠᱥᱴ, ᱨᱮᱡᱤᱥᱴᱟᱨᱤᱝ᱾ ᱨᱮᱡᱤᱥᱴᱟᱨ ᱦᱩᱭᱩᱜ ᱠᱟᱱᱟ᱾ ᱯᱨᱚᱥᱮᱥᱤᱝ ᱦᱩᱭᱩᱜ ᱠᱟᱱᱟ᱾ ᱯᱨᱚᱥᱮᱥᱤᱝ ᱛᱮ ᱠᱟᱹᱴᱤᱡ ᱥᱚᱢᱚᱭ ᱦᱟᱛᱟᱣ ᱮᱫᱟ᱾ ᱵᱮᱠ ᱴᱩ, ᱚᱸᱰᱮ Terms and Data Policy update, ᱚᱸᱰᱮ ᱟᱹᱰᱤ ᱩᱛᱟᱹᱨ ᱚᱯᱥᱮᱱ ᱢᱮᱱᱟᱜᱼᱟ, ᱩᱱᱠᱩᱣᱟᱜ ᱫᱚᱨᱠᱟᱨ ᱵᱟᱹᱱᱩᱜᱼᱟ᱾ ᱵᱮᱠ ᱴᱩ ᱤᱱᱥᱴᱟᱜᱨᱟᱢ, ᱚᱸᱰᱮ ᱫᱚ ᱠᱟᱱᱮᱠᱴ ᱴᱩ ᱯᱷᱮᱥᱵᱩᱠ ᱫᱚᱨᱠᱟᱨ ᱵᱟᱹᱱᱩᱜᱼᱟ, ᱯᱚᱨᱮᱛᱮ ᱠᱟᱱᱮᱠᱴ ᱦᱩᱭᱩᱜᱼᱟ᱾ ᱯᱷᱳᱞᱳ ᱯᱷᱨᱮᱱᱰᱥ, ᱱᱚᱸᱰᱮ ᱠᱷᱚᱱ ᱯᱷᱳᱞᱳ ᱠᱚ ᱦᱩᱭᱩᱜᱼᱟ ᱜᱟᱛᱮ ᱠᱚ, ᱱᱚᱣᱟᱧ ᱥᱠᱤᱯ ᱮᱫᱟ᱾ ᱱᱚᱸᱰᱮ ᱠᱷᱚᱱ ᱮᱰ ᱯᱷᱳᱴᱳ, ᱯᱷᱳᱴᱳ ᱮᱰ ᱮ ᱞᱟᱹᱭᱫᱟ, ᱯᱚᱨᱮᱛᱮᱧ ᱮᱰ ᱮᱫᱟ᱾ ᱯᱷᱳᱴᱳ, ᱢᱳᱵᱟᱭᱤᱞ ᱨᱮ ᱡᱟ ᱯᱷᱳᱴᱳ ᱠᱚ ᱢᱮᱱᱟᱜᱼᱟ, ᱚᱸᱰᱮ ᱠᱷᱚᱱᱮᱢ ᱮᱰ ᱫᱟᱲᱮᱭᱟᱜᱼᱟ᱾ ᱛᱟᱦᱚᱞᱮ ᱠᱷᱟᱱ ᱜᱮ ᱱᱚᱜᱼᱚ ᱱᱚᱝᱠᱟ ᱢᱤᱫᱴᱟᱝ ᱤᱱᱴᱟᱨᱯᱷᱮᱥ ᱦᱮᱡ ᱮᱱᱟ᱾ ᱢᱳᱴ ᱠᱚᱛᱷᱟ, ᱤᱱᱥᱴᱟᱜᱨᱟᱢ ᱮᱠᱟᱣᱩᱱᱴ ᱫᱚ ᱠᱷᱩᱞᱟᱹᱣ ᱥᱟᱹᱛ ᱟᱠᱟᱱᱟ᱾ Welcome to Instagram ᱫᱤᱭᱮ ᱱᱚᱜᱼᱚ ᱱᱚᱸᱰᱮ ᱱᱩᱱᱟᱹᱜ ᱯᱷᱨᱮᱱᱰᱥ ᱠᱚ ᱦᱤᱡᱩᱜ ᱠᱟᱱᱟ᱾ ᱱᱩᱠᱩ ᱯᱷᱳᱞᱳ ᱠᱚ ᱦᱩᱭᱩᱜᱼᱟ᱾ ᱞᱟᱛᱟᱨ ᱨᱮ ᱡᱟᱦᱟᱸ ᱚᱯᱥᱮᱱ ᱢᱮᱱᱟᱜᱼᱟ ᱯᱷᱳᱞᱳ, ᱱᱚᱰᱮ ᱟᱢᱟᱜ ᱮᱠᱟᱣᱩᱱᱴ ᱡᱮ ᱮᱠᱫᱚᱢ ᱞᱟᱛᱟᱨ ᱨᱮᱱᱟᱜ ᱡᱚᱡᱚᱢ ᱫᱷᱟᱨᱮ ᱠᱚᱬ ᱨᱮ ᱪᱷᱚᱵᱤ ᱡᱮᱦᱮᱛᱩ ᱵᱟᱹᱱᱩᱜᱼᱟ, ᱚᱱᱟᱛᱮ ᱱᱚᱸᱰᱮ ᱠᱷᱚᱱ ᱵᱟᱵᱚᱱ ᱧᱮᱧᱟᱢ ᱮᱫᱟ᱾ ᱱᱚᱰᱮ ᱟᱢᱟᱜ ᱯᱨᱚᱯᱷᱟᱭᱤᱞ, ᱱᱚᱰᱮ ᱠᱷᱚᱱ ᱟᱢ ᱪᱷᱚᱵᱤᱢ ᱟᱯᱞᱳᱰ ᱫᱟᱲᱮᱭᱟᱜᱼᱟ᱾ ᱡᱮᱦᱮᱛᱩ ᱯᱳᱥᱴ 0, ᱯᱷᱚᱞᱳᱣᱟᱨᱥ 0, ᱯᱷᱳᱞᱳᱭᱤᱝ 0᱾ ᱢᱟ ᱮᱱᱠᱷᱟᱱ ᱡᱚᱦᱟᱨ᱾